ᱪᱟᱞᱟᱜ ᱞᱟᱹᱜᱤᱫ? ᱚᱠᱟᱛᱮᱧ ᱪᱟᱞᱟᱜ ᱞᱟᱹᱜᱤᱫ ᱵᱟ? ᱮ ᱜᱚ, ᱭᱟ ᱦᱟᱱᱛᱮ ᱵᱟᱡᱟᱨ ᱥᱮᱱ ᱠᱟᱹᱡ ᱤᱧ ᱪᱟᱞᱟᱣ ᱧᱚᱜᱚᱜ ᱞᱟᱹᱜᱤᱫ᱾ ᱵᱟᱡᱟᱨ ᱥᱮᱱ ᱠᱟᱹᱴᱤᱡ ᱤᱧ ᱪᱟᱞᱟᱣ ᱧᱚᱜᱚᱜ ᱞᱟᱹᱜᱤᱫ᱾ ᱪᱚᱞᱚ ᱥᱮ, ᱚᱱᱟ ᱦᱩᱲᱩ ᱤᱫᱤ ᱦᱚᱴᱚ ᱠᱟᱜ ᱟᱹᱧ ᱢᱮ᱾ ᱦᱩᱲᱩᱧ ᱤᱫᱤ ᱦᱚᱴᱚ ᱟᱢᱟ? ᱦᱳᱭ, ᱛᱟᱥᱮ ᱞᱟᱹᱜᱤᱫ᱾ ᱮ ᱜᱚ, ᱭᱟ ᱟᱢ ᱡᱩᱫᱤ ᱱᱚᱰᱮ ᱦᱩᱲᱩᱧ ᱩᱰᱩᱠ ᱟᱢᱟ, ᱢᱮᱱᱠᱷᱟᱱ ᱦᱟᱱᱛᱮᱧ ᱞᱮᱴᱚᱜ ᱠᱟᱱ ᱫᱚ᱾ ᱟᱨ ᱦᱟᱱᱛᱮ ᱡᱩᱫᱤᱧ ᱞᱮᱴᱚᱜᱼᱟ, ᱚᱸᱰᱮ ᱱᱟᱜ ᱠᱚ ᱵᱷᱤᱲᱚᱭᱟ᱾ ᱚᱱᱟᱛᱮ ᱞᱚᱜᱚᱱ ᱧᱚᱜ ᱪᱟᱞᱟᱣ ᱦᱩᱭᱟᱹᱧᱟ, ᱟᱨ ᱵᱟᱝᱠᱷᱟᱱ ᱫᱚ ᱟᱹᱭᱩᱵ ᱟᱹᱜᱩᱭᱟᱹᱧ ᱦᱟᱸᱜ᱾ ᱵᱤᱲᱥᱩ ᱧᱚᱜ ᱤᱧ ᱪᱟᱞᱟᱜ ᱢᱮᱱᱠᱷᱟᱱ ᱵᱤᱲᱥᱩ ᱧᱚᱜ ᱨᱩᱣᱟᱹᱲ ᱦᱤᱡᱩᱜᱼᱟ ᱥᱮ? ᱭᱟ, ᱦᱩᱲᱩ ᱛᱟᱥᱮ ᱫᱚᱢ ᱜᱟᱱ ᱜᱮᱭᱟ, ᱚᱸᱰᱮ ᱤᱫᱤ ᱛᱮ ᱛᱟᱥᱮ ᱜᱚᱫ ᱠᱟᱜ ᱢᱮᱥᱮ ᱱᱟᱦᱟᱜ᱾ ᱤᱧ ᱫᱚᱧ ᱪᱟᱞᱟᱣ ᱠᱟᱱᱟ ᱵᱟᱡᱟᱨ ᱥᱮᱱ, ᱦᱳᱭ᱾ ᱦᱳᱭ, ᱴᱷᱤᱠ ᱜᱮᱭᱟ, ᱛᱚ ᱪᱟᱞᱟᱜ ᱢᱮ ᱛᱚᱵᱮ᱾ ᱦᱳᱭ, ᱦᱳᱭ, ᱢᱟ᱾ ᱵᱟᱵᱟᱨᱮ, ᱵᱟᱵᱟᱨᱮ, ᱪᱮᱫ ᱩᱫᱽᱜᱟᱹᱨ, ᱪᱮᱫ ᱥᱤᱛᱩᱝ᱾ ᱚᱱᱟ ᱩᱛᱤ ᱥᱩᱛᱤ ᱜᱮ ᱥᱤᱛᱩᱝ ᱠᱮᱫ ᱫᱚ᱾ ᱪᱟᱨᱟᱴ ᱪᱟᱨᱟᱴ ᱥᱤᱛᱩᱝ ᱵᱩᱡᱷᱟᱹᱜ ᱠᱟᱱᱟ᱾ Oh, no, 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 no. ᱪᱷᱤ, ᱪᱷᱤ, ᱪᱷᱤ᱾ ᱮᱱᱟ ᱩᱛᱤ ᱥᱩᱛᱤ ᱜᱮ ᱡᱟᱹᱯᱤᱫ ᱥᱟᱱᱟ ᱠᱤᱫᱤᱧ ᱫᱚ᱾ ᱪᱷᱤ, ᱮᱱᱟ ᱢᱟᱥᱮ ᱠᱷᱩᱵ ᱡᱳᱨ ᱜᱮ ᱡᱟᱹᱯᱤᱫ ᱥᱟᱱᱟ ᱠᱤᱫᱤᱧᱟ᱾ ᱮᱱᱟ ᱱᱚᱣᱟ ᱦᱩᱲᱩᱧ ᱵᱟᱹᱜᱤ ᱦᱚᱴᱚᱣᱟᱜ ᱛᱮᱦᱚᱸ ᱥᱤᱢ ᱥᱩᱠᱨᱤ ᱟᱹᱰᱤ ᱜᱟᱱ ᱠᱚ ᱦᱤᱡᱩᱜᱼᱟ᱾ ᱪᱮᱫ ᱤᱧ ᱪᱤᱠᱟᱹᱭᱟ? ᱢᱤᱫᱴᱟᱝ ᱟᱭᱰᱤᱭᱟ᱾ ᱟᱹᱰᱤ ᱟᱸᱴ ᱥᱤᱛᱩᱝ ᱢᱟᱭᱟ ᱵᱩᱡᱷᱟᱹᱣᱮᱱ ᱫᱚ᱾ ᱦᱟᱯᱮ, ᱱᱩᱭ ᱵᱟᱹᱦᱩ ᱠᱩᱲᱤᱧ ᱞᱟᱹᱭᱟᱭᱟ, ᱫᱟᱜ ᱛᱟᱱᱟᱜ ᱮ ᱪᱷᱟᱹᱱᱤᱭᱟᱹᱧᱟ᱾ ᱦᱟᱴ, ᱦᱟᱴ᱾ ᱚᱦᱚ, ᱦᱟᱱᱟ ᱠᱷᱟᱹᱨᱟᱹᱭ ᱥᱮᱫ ᱨᱮ ᱩᱱᱤ ᱵᱟᱹᱦᱩ ᱠᱩᱲᱤᱭᱟᱜ ᱨᱚᱲ ᱢᱟ ᱟᱸᱡᱚᱢᱚᱜ ᱠᱟᱱᱟ, ᱚᱱᱛᱮ ᱨᱮᱜᱮ ᱢᱮᱱᱟᱭᱟ ᱪᱮᱫ ᱪᱚᱝ᱾ ᱦᱟᱯᱮ, ᱩᱱᱤ ᱞᱟᱹᱭᱟᱭ ᱜᱮ᱾ ᱮᱭᱟ ᱢᱟ, ᱮᱭᱟ, ᱱᱩᱭ ᱵᱟᱹᱦᱩ ᱠᱩᱲᱤᱭᱟᱜ ᱨᱚᱲ ᱢᱟ ᱱᱚᱛᱮ ᱨᱮᱜᱮᱧ ᱟᱸᱡᱚᱢᱮᱫ ᱛᱟᱦᱮᱸᱫ ᱫᱚ, ᱚᱠᱟ ᱜᱚᱫ ᱮᱱᱟᱭ? ᱦᱟᱵᱮ! ᱩᱱᱤ ᱥᱟᱺᱰᱤ ᱦᱟᱹᱱᱤ ᱱᱟᱹᱭ ᱯᱟᱨᱮ ᱫᱟᱹᱲ ᱦᱮᱡ ᱮᱱᱟᱭ᱾ Technology. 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 ᱟᱪᱪᱷᱟ, ᱫᱮᱱ ᱦᱟᱛ᱾ Technology. ᱟᱪᱪᱷᱟ, ᱫᱮᱱ ᱦᱟᱛ, ᱴᱮᱠᱱᱳᱞᱚᱡᱤ᱾ ᱴᱮᱠᱱᱳᱞᱚᱡᱤ᱾ ᱦᱩᱨᱩᱥ, ᱦᱩᱨᱩᱥ, ᱩᱠᱩᱨᱮ ᱟᱸᱡᱚᱢᱮᱜᱼᱟ? ᱪᱟᱞᱟᱜ ᱠᱟᱱᱟ ᱥᱮ ᱦᱟᱱᱛᱮ? ᱦᱤᱲᱟᱹ, ᱩᱠᱩᱨᱮ ᱟᱸᱡᱚᱢᱮᱜᱼᱟ? ᱭᱟ, ᱟᱹᱰᱤ ᱪᱟᱞᱟᱠ ᱵᱟᱹᱦᱩ ᱠᱩᱲᱤ ᱛᱟᱞᱮ ᱫᱚᱭᱟ᱾ ᱭᱟ, ᱱᱟᱭ ᱱᱟᱣᱟ ᱨᱮ ᱥᱤᱴᱤᱝ ᱠᱟᱜ ᱛᱮ, ᱱᱚᱣᱟ ᱦᱩᱲᱩ ᱫᱚᱭ ᱛᱟᱥᱮ ᱠᱟᱜ ᱛᱮ, ᱟᱡ ᱫᱚᱭ ᱚᱠᱟ ᱟᱠᱟᱱ ᱪᱚ᱾ ᱭᱟ, ᱢᱟᱥᱮ᱾ ᱦᱟᱯᱮ ᱧᱮᱞ ᱞᱮᱜᱮ ᱚᱠᱟ ᱥᱮᱫ ᱨᱮ ᱢᱮᱱᱟᱭᱟ᱾ ᱭᱟ, ᱟᱹᱰᱤ ᱡᱳᱨ ᱛᱮᱛᱟᱝ ᱤᱧ ᱠᱟᱱ ᱫᱚ, ᱦᱟᱯᱮ ᱵᱟᱥᱠᱮ ᱫᱟᱜ ᱛᱟᱱᱟᱜ ᱤᱧ ᱪᱷᱟᱹᱱᱤ ᱦᱚᱪᱚᱭ ᱜᱮᱭᱟ, ᱵᱟᱝᱠᱷᱟᱱ ᱵᱟᱝ ᱜᱟᱱᱚᱜ ᱜᱮᱭᱟ᱾ ᱮ ᱵᱟᱹᱦᱩ, ᱵᱟᱹᱦᱩ, ᱵᱟᱹᱦᱩ ᱭᱳ᱾ ᱪᱮᱫ ᱵᱟᱵᱤᱱ ᱦᱚᱦᱚᱭᱮᱫ ᱛᱟᱦᱮᱱᱚᱜ? ᱮ ᱵᱟᱹᱦᱩ, ᱪᱮᱫ ᱵᱤᱱ ᱪᱤᱠᱟᱹᱭᱮᱫ ᱛᱟᱦᱮᱸᱫ? ᱮ ᱵᱟ, ᱡᱟᱹᱯᱤᱫ ᱞᱮᱫ ᱛᱟᱦᱮᱸ ᱫᱚᱞᱤᱧ᱾ ᱡᱟᱹᱯᱤᱫ ᱞᱮᱜᱼᱟ ᱵᱤᱱ? ᱦᱳᱭ᱾ ᱮ ᱵᱟᱹᱦᱩ, ᱚᱸᱰᱮ ᱥᱤᱢ ᱞᱟᱜᱟ ᱞᱟᱹᱜᱤᱫ ᱡᱟᱦᱟᱸ ᱵᱤᱱ ᱵᱩᱫᱷᱤ ᱟᱠᱟᱫ ᱛᱟᱦᱮᱸᱫ, ᱚᱱᱟ ᱫᱚ ᱟᱹᱰᱤ ᱱᱟᱯᱟᱭᱟ᱾ ᱢᱮᱱᱠᱷᱟᱱ ᱱᱚᱰᱮ ᱚᱲᱟᱜ ᱨᱮ ᱡᱟᱹᱯᱤᱫ ᱵᱚᱫᱚᱞ ᱛᱮ ᱟᱨ ᱡᱟᱦᱟᱱᱟᱜ ᱜᱮᱵᱤᱱ ᱠᱟᱹᱢᱤ ᱦᱟᱛᱟᱲ ᱞᱮᱠᱷᱟᱱ ᱟᱹᱰᱤ ᱪᱚᱨᱚᱠ ᱱᱟᱯᱟᱭ ᱠᱚᱜᱼᱟ᱾ ᱤᱧ ᱫᱚ ᱪᱤᱞᱤ ᱵᱤᱱ ᱧᱟᱢ ᱟᱠᱟᱫᱤᱧᱟ, ᱪᱤᱞᱤ ᱵᱤᱱ ᱧᱟᱢ ᱟᱠᱟᱫᱤᱧᱟ? ᱤᱧ ᱫᱚ ᱠᱟᱹᱲᱢᱤ ᱥᱮ ᱠᱟᱹᱲᱢᱤ ᱠᱩᱲᱤ? ᱥᱤᱛᱩᱝ ᱨᱮ ᱚᱸᱰᱮᱧ ᱠᱟᱹᱢᱤᱭᱟ, ᱦᱩᱲᱩᱧ ᱛᱟᱥᱮ ᱠᱟᱜᱼᱟ, ᱟᱨ ᱱᱚᱰᱮ ᱡᱟᱹᱯᱤᱫ ᱵᱟᱫ ᱠᱟᱛᱮ ᱟᱨᱚ ᱦᱟᱱᱛᱮ ᱨᱮ ᱦᱟᱱᱟᱧ ᱠᱟᱹᱢᱤᱭᱟ᱾ ᱵᱟ᱾ ᱮ ᱵᱟᱹᱦᱩ, ᱟᱫᱚ ᱥᱤᱢ ᱢᱟ ᱚᱱᱮ ᱚᱱᱟ ᱛᱮᱠᱚ ᱞᱟᱜᱟᱜ ᱠᱟᱱ ᱫᱚ, ᱚᱱᱟ ᱠᱷᱟᱹᱛᱤᱨ ᱞᱤᱧ ᱞᱟᱹᱭᱮᱫ ᱛᱟᱦᱮᱸᱫ᱾ ᱟᱫᱚ ᱚᱱᱟ ᱛᱮᱠᱚ ᱞᱟᱜᱟᱜᱼᱟ ᱢᱮᱱᱛᱮ ᱟᱫᱚ ᱤᱧᱟᱹᱜ ᱫᱚ ᱞᱟᱸᱜᱟ ᱵᱟᱹᱱᱩᱜ ᱛᱤᱧᱟ ᱥᱮ ᱡᱤᱨᱟᱹᱣ ᱵᱟᱹᱱᱩᱜ ᱛᱤᱧᱟ ᱵᱟ? ᱤᱧ ᱫᱚ ᱠᱷᱟᱹᱞᱤ ᱥᱟᱨᱟ ᱜᱷᱟᱹᱲᱤ ᱚᱸᱰᱮ ᱜᱤᱧ ᱫᱩᱲᱩᱵ ᱠᱚᱜᱼᱟ, ᱥᱤᱛᱩᱝ ᱨᱮ ᱫᱩᱲᱩᱵ ᱠᱚᱜᱼᱟ᱾ ᱡᱩᱫᱤ ᱚᱸᱰᱮ ᱵᱟᱹᱧ ᱠᱟᱹᱢᱤᱭᱟ ᱢᱮᱱᱠᱷᱟᱱ ᱤᱧ ᱵᱟᱹᱧ ᱜᱤᱛᱤᱡ ᱡᱤᱨᱟᱹᱜᱼᱟ, ᱟᱨᱚ ᱦᱟᱱᱟ ᱡᱟᱦᱟᱱᱟᱜ ᱜᱤᱧ ᱠᱟᱹᱢᱤᱭᱟ᱾ ᱤᱧ ᱫᱚ ᱪᱤᱞᱤ ᱵᱤᱱ ᱧᱟᱢ ᱠᱤᱫᱤᱧᱟ, ᱯᱩᱛᱲᱟᱹ? ᱥᱤᱛᱩᱝ ᱨᱤᱧ ᱛᱟᱦᱮᱸ ᱠᱚᱜ ᱨᱮᱦᱚᱸ ᱵᱟᱝ ᱥᱤᱛᱩᱝ ᱤᱧᱟ ᱵᱟ? ᱮ ᱵᱟᱹᱦᱩ, ᱟᱹᱞᱤᱧ ᱫᱚ ᱚᱱᱟ ᱫᱚ ᱵᱟᱹᱞᱤᱧ ᱞᱟᱹᱭᱮᱫ ᱛᱟᱦᱮᱸᱫ᱾ ᱱᱚᱜᱼᱚᱭ ᱵᱤᱱ ᱞᱟᱹᱭ ᱠᱮᱜᱼᱟ, ᱟᱫᱚ ᱪᱮᱫ ᱵᱤᱱ ᱵᱟᱹᱵᱤᱱ ᱞᱟᱹᱭᱮᱜᱼᱟ? ᱞᱟᱹᱭ ᱵᱤᱱ ᱢᱟᱥᱮ, ᱪᱮᱫ ᱵᱟᱹᱵᱤᱱ ᱞᱟᱹᱭᱮᱜᱼᱟ? ᱡᱚᱛᱚᱣᱟᱜ ᱜᱮᱛᱚ ᱵᱤᱱ ᱞᱟᱹᱭᱮᱜᱼᱟ᱾ ᱚᱸᱰᱮ ᱪᱟᱴ ᱪᱟᱴᱮ ᱥᱤᱛᱩᱝ ᱠᱟᱜᱼᱟ, ᱚᱱᱟ ᱠᱷᱟᱹᱛᱤᱨ ᱛᱮ ᱠᱟᱹᱴᱤᱡ ᱞᱤᱧ ᱜᱤᱛᱤᱡ ᱡᱤᱨᱟᱹᱣ ᱧᱚᱜ ᱞᱮᱱᱟ, ᱚᱱᱟ ᱵᱟᱹᱵᱤᱱ ᱧᱮᱞ ᱥᱟᱦᱟᱣ ᱞᱮᱜᱼᱟ, ᱚᱱᱟ ᱵᱤᱱ ᱢᱮᱛᱟᱣᱟᱞᱤᱧ ᱠᱟᱱᱟ᱾ ᱮ ᱵᱟᱹᱦᱩ, ᱟᱹᱞᱤᱧ ᱢᱟ ᱠᱟᱰᱟ ᱜᱩᱯᱤ ᱠᱷᱚᱱ ᱱᱚᱜᱼᱚᱭ ᱱᱤᱛ ᱟᱱᱟᱜ ᱞᱤᱧ ᱦᱤᱡᱩᱜ ᱠᱟᱱ ᱫᱚ, ᱟᱫᱚ ᱛᱤᱱ ᱠᱷᱚᱱ ᱵᱤᱱ ᱜᱤᱛᱤᱡ ᱟᱠᱟᱱᱟ ᱚᱱᱟ ᱫᱚ ᱱᱟᱦᱟᱜ ᱟᱹᱞᱤᱧ ᱫᱚᱞᱤᱧ ᱵᱟᱰᱟᱭᱟ᱾ ᱟᱹᱞᱤᱧ ᱫᱚ ᱡᱟᱦᱟᱸ ᱛᱤᱱ ᱠᱷᱚᱱ ᱜᱮᱞᱤᱧ ᱜᱤᱛᱤᱡ ᱮᱱᱟ, ᱜᱤᱛᱤᱡ ᱡᱤᱨᱟᱹᱣ ᱞᱮᱱ ᱛᱟᱭ ᱫᱚ ᱥᱮᱞᱤᱧ ᱵᱟᱝ᱾ ᱟᱫᱚ ᱦᱳᱭ, ᱚᱱᱟ ᱠᱚᱫᱚ ᱡᱟᱦᱟᱸ ᱠᱟᱱ ᱜᱮᱭᱟ, ᱠᱟᱹᱢᱤᱭᱮᱫ ᱜᱮᱭᱟ ᱵᱤᱱ, ᱚᱱᱟ ᱦᱚᱸᱞᱤᱧ ᱵᱟᱛᱟᱣ ᱠᱮᱜᱼᱟ᱾ ᱫᱮᱥᱮ ᱥᱤᱛᱩᱝ ᱠᱷᱚᱱ ᱞᱤᱧ ᱦᱮᱡ ᱟᱠᱟᱱᱟ, ᱵᱟᱥᱠᱮ ᱫᱟᱜ ᱛᱟᱱᱟᱜ ᱪᱷᱟᱹᱱᱤ ᱜᱚᱫ ᱟᱹᱞᱤᱧ ᱵᱤᱱ᱾ ᱮᱱᱟᱝ ᱠᱷᱚᱱ ᱦᱩᱲᱩᱧ ᱛᱟᱥᱮ ᱟᱠᱟᱫᱼᱟ, ᱚᱸᱰᱮ ᱵᱟᱹᱧ ᱛᱟᱥᱮ ᱨᱩᱣᱟᱹᱲ ᱟᱠᱟᱫᱼᱟ᱾ ᱤᱧ ᱫᱚ ᱫᱟᱜ ᱠᱚᱫᱚ ᱵᱟᱹᱧ ᱪᱷᱟᱹᱱᱤ ᱫᱟᱲᱮᱭᱟᱜᱼᱟ, ᱴᱟᱴᱟᱜ ᱠᱟᱱ ᱛᱤᱧᱟᱹ᱾ ᱟᱨ ᱪᱟᱞᱟᱜ ᱛᱮ ᱪᱷᱟᱹᱱᱤ ᱡᱚᱝᱟᱜ ᱢᱮ᱾ ᱡᱟᱦᱟᱸ ᱞᱮᱠᱟ ᱨᱮᱜᱮ ᱛᱚ ᱥᱤᱢᱤᱧ ᱞᱟᱜᱟᱭᱮᱫ ᱠᱚ ᱛᱟᱦᱮᱸᱫ ᱫᱚ, ᱩᱱᱤ ᱵᱚᱦᱚᱨ ᱵᱚᱦᱚᱨ ᱮᱱᱟ᱾ ᱢᱟᱭᱟ, ᱢᱟᱭᱟ, ᱢᱟᱭᱟ᱾ ᱭᱟ, ᱪᱮᱫ ᱤᱧ ᱨᱚᱲ ᱵᱷᱩᱞᱟᱱ ᱞᱮᱠᱟ, ᱱᱩᱭ ᱵᱟᱹᱦᱩ ᱠᱩᱲᱤ ᱢᱟᱭᱟ ᱟᱹᱰᱤ ᱯᱷᱟᱴ ᱮ ᱮᱜᱮᱨ ᱦᱟᱹᱥᱩ ᱟᱹᱫᱤᱧ ᱫᱚ᱾ ᱦᱟᱯᱮ, ᱵᱟᱝ ᱜᱟᱱᱚᱜᱼᱟ, ᱤᱧ ᱜᱮ ᱛᱤ ᱡᱟᱸᱜᱟ ᱠᱚ ᱟᱹᱨᱩᱵ ᱯᱷᱟᱨᱪᱟ ᱠᱟᱛᱮ ᱵᱟᱥᱠᱮ ᱫᱟᱜ ᱤᱧ ᱪᱷᱟᱹᱱᱤ ᱡᱚᱝᱟ ᱮᱸᱜᱟᱛᱮ᱾ ᱭᱟ, ᱜᱩᱨᱵᱟᱹ᱾ ᱭᱟ, ᱛᱮᱧᱟᱝ᱾ ᱭᱟ, ᱢᱟ, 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 ᱱᱚᱛᱮ ᱯᱟᱨᱠᱚᱢ ᱥᱮᱫ ᱨᱮᱜᱮ ᱫᱩᱲᱩᱵ ᱢᱮ᱾ ᱮ ᱜᱩᱨᱵᱟᱹ, ᱭᱟ, ᱪᱮᱫ ᱮᱢ ᱟᱹᱜᱩ ᱛᱚᱨᱟ ᱟᱠᱟᱫ? ᱮ ᱛᱮᱧᱟᱝ, ᱭᱟ, ᱩᱞ᱾ ᱩᱞ ᱵᱟ? ᱦᱳᱭ᱾ ᱱᱤᱛᱚᱜ ᱢᱟ ᱩᱞ ᱜᱮ ᱵᱤᱞᱤᱜ ᱠᱟᱱ, ᱟᱫᱚ᱾ ᱮ ᱵᱟᱹᱦᱩ, ᱱᱩᱭ ᱢᱟᱢᱩᱭ ᱦᱮᱡ ᱮᱱᱟ, ᱠᱟᱹᱴᱤᱡ ᱫᱮᱥᱮ ᱞᱚᱴᱟ ᱫᱟᱜ ᱠᱚ ᱟᱹᱜᱩᱭ ᱢᱮ᱾ ᱮ ᱛᱮᱧᱟᱝ, ᱟᱯᱮ ᱱᱚᱰᱮ ᱢᱟ ᱩᱞ ᱫᱟᱨᱮ ᱠᱚᱢᱟ ᱵᱟᱹᱪᱩᱜᱼᱟ ᱥᱮ, ᱚᱱᱟᱛᱤᱧ ᱢᱮᱱᱮᱫᱼᱟ ᱵᱟᱝᱟ ᱤᱫᱤ ᱦᱚᱴᱚ ᱟᱠᱚᱣᱟ᱾ ᱚ ᱦᱚ᱾ ᱭᱟ ᱦᱳᱭ ᱭᱟ, ᱜᱩᱨᱵᱟᱹ, ᱪᱮᱫ ᱤᱧ ᱞᱟᱹᱭᱟᱢᱟ? ᱠᱤᱪᱷᱩ ᱵᱮᱨᱮᱞᱟ ᱟᱨ ᱠᱤᱪᱷᱩ ᱵᱤᱞᱤᱭᱟᱜ ᱠᱚ ᱟᱹᱜᱩ ᱢᱮᱥᱟ ᱟᱠᱟᱫ ᱢᱮ᱾ ᱟᱪᱪᱷᱟ, ᱟᱪᱪᱷᱟ᱾ ᱢᱟ ᱵᱟᱹᱦᱩ, ᱤᱫᱤ ᱠᱟᱜ ᱵᱤᱱ᱾ ᱮ ᱜᱩᱨᱵᱟᱹ, ᱭᱟ, ᱟᱢ ᱢᱟ ᱱᱚᱝᱠᱟᱱ ᱴᱟᱭᱤᱢ ᱨᱮᱢ ᱦᱮᱡ ᱮᱱᱟ, ᱮᱸᱜᱟᱛᱮ ᱱᱤᱛᱚᱜ ᱢᱟ ᱤᱧ ᱢᱟ ᱠᱟᱰᱟᱧ ᱟᱲᱟᱜ ᱠᱚ ᱞᱟᱹᱜᱤᱫ᱾ ᱟᱨ ᱪᱮᱫ ᱢᱟᱥᱮ? ᱭᱟ, ᱪᱮᱫ ᱤᱧ ᱞᱟᱹᱭᱟᱢᱟ, ᱱᱩᱠᱤᱱ ᱵᱷᱚᱬᱡᱟ ᱟᱨ ᱵᱷᱚᱬᱡᱟ ᱵᱟᱹᱦᱩ ᱛᱟᱹᱠᱤᱱ ᱵᱩᱡᱷᱟᱹᱣ ᱵᱟᱲᱟ ᱧᱚᱜ ᱦᱚᱴᱚ ᱟᱹᱠᱤᱱ ᱢᱮ ᱭᱟ᱾ ᱭᱟ ᱢᱟ, ᱵᱷᱟᱹᱜᱽᱱᱤ ᱛᱟᱹᱠᱤᱱ ᱫᱚ ᱪᱤᱠᱟᱹᱜ ᱠᱟᱱᱟ ᱠᱤᱱ? ᱭᱟ, ᱪᱤᱠᱟᱹ ᱫᱚ ᱵᱟᱝᱟ, ᱭᱟ᱾ ᱱᱮᱭᱟᱣ ᱵᱟᱲᱟᱜ ᱠᱟᱱᱟ ᱠᱤᱱ ᱯᱟᱞᱮ? ᱱᱮᱭᱟᱣ ᱵᱟᱲᱟ ᱠᱚᱫᱚ ᱵᱟᱝᱟ, ᱭᱟ, ᱠᱟᱹᱢᱤ ᱠᱚᱜᱮ ᱵᱟᱹᱧ ᱠᱩᱥᱤ ᱫᱷᱟᱨᱟᱭᱟᱜ ᱠᱟᱱᱟ, ᱵᱟᱲᱟᱭ ᱠᱮᱜᱼᱟᱢ᱾ ᱠᱟᱹᱢᱤ ᱠᱚ? ᱭᱟ, ᱦᱳᱭ, ᱟᱸᱡᱚᱢ ᱢᱮ ᱜᱩᱨᱵᱟᱹ᱾ ᱭᱟ, ᱢᱤᱫ ᱫᱤᱱ ᱦᱤᱞᱳᱜ ᱵᱟᱹᱦᱩ ᱠᱩᱲᱤ ᱦᱟᱱᱛᱮ ᱨᱮ ᱦᱩᱲᱩ ᱫᱚᱭ ᱛᱟᱥᱮ ᱟᱠᱟᱫ ᱛᱮ, ᱦᱟᱱᱮ ᱪᱮᱫ ᱠᱚᱪᱚᱝ ᱠᱚ ᱪᱟᱹᱞᱩ ᱟᱠᱟᱫ, ᱦᱟᱱᱟ ᱪᱟᱹᱞᱩ ᱠᱟᱛᱮ ᱥᱤᱢᱮ ᱞᱟᱜᱟᱭᱮᱫ ᱠᱚᱣᱟ᱾ ᱟᱨᱦᱚᱸ ᱢᱤᱫ ᱫᱤᱱ ᱦᱟᱱᱮ ᱞᱟᱭᱤᱱ ᱵᱟᱝ ᱛᱟᱦᱮᱸ ᱠᱟᱱᱛᱮ, ᱦᱟᱱᱟ ᱫᱟᱨᱮ ᱵᱩᱴᱟᱹ ᱨᱮ ᱦᱟᱹᱱᱤ ᱥᱟᱺᱰᱤ ᱞᱟᱝ ᱩᱞᱴᱟᱹ ᱛᱮ ᱪᱤᱰᱤᱭᱟᱹᱣ ᱠᱟᱜ ᱢᱮ᱾ ᱚ ᱦᱚ, ᱵᱟᱹᱦᱩ ᱜᱮ ᱛᱟᱵᱚᱱ? ᱟᱫᱚ? ᱚ ᱦᱚ, ᱟᱫᱚ ᱪᱮᱫ ᱮᱢ ᱞᱟᱹᱭᱟ, ᱱᱮᱛᱟᱨ ᱢᱟ ᱟᱹᱲᱥᱟᱹ ᱵᱟᱹᱦᱩ ᱠᱩᱲᱤ ᱜᱮ ᱡᱟᱹᱥᱛᱤ ᱠᱚ ᱢᱮᱱᱟᱜ ᱠᱚᱣᱟ᱾ ᱚᱱᱟ ᱢᱟ ᱠᱟᱛᱷᱟ ᱜᱮ, ᱠᱟᱹᱴᱤᱡ ᱵᱩᱡᱷᱟᱹᱣ ᱵᱟᱲᱟ ᱧᱚᱜ ᱦᱚᱴᱚ ᱟᱹᱠᱤᱱ ᱢᱮ, ᱵᱟᱲᱟᱭ ᱜᱮᱭᱟ᱾ ᱟᱫᱚ ᱤᱧ ᱵᱩᱡᱷᱟᱹᱣ ᱠᱟᱫᱟ ᱪᱮᱫ, ᱵᱷᱟᱹᱜᱽᱱᱟᱹᱧ ᱱᱟᱦᱟᱜ ᱡᱩᱫᱤ ᱵᱟᱭ ᱵᱩᱡᱷᱟᱹᱣᱟᱭ ᱠᱷᱟᱱ ᱫᱚ ᱚᱠᱟᱨᱮ ᱜᱟᱱᱚᱜᱼᱟ? ᱟᱫᱚ ᱤᱧᱟᱹᱜ ᱢᱮᱱ ᱫᱚ ᱱᱟᱜ ᱡᱟᱦᱟᱸ ᱵᱷᱟᱹᱜᱽᱱᱟᱹᱧ ᱜᱤᱧ ᱞᱟᱹᱭᱟᱭᱟ᱾ ᱦᱳᱭ, ᱚᱱᱟ ᱢᱟ ᱠᱟᱛᱷᱟ ᱠᱟᱱ ᱜᱮ᱾ ᱟᱫᱚ ᱚᱱᱮ ᱚᱱᱠᱟ ᱤᱧ ᱢᱟ ᱤᱭᱟᱹ ᱠᱟᱰᱟ ᱟᱲᱟᱜ ᱴᱟᱭᱤᱢ ᱦᱩᱭᱮᱱ ᱛᱤᱧᱟ᱾ ᱢᱟ ᱤᱱᱠᱟᱹ ᱫᱷᱟᱨᱟ ᱜᱮ ᱟᱢ ᱫᱚ ᱞᱚᱞᱚᱣᱟᱜ ᱠᱚ ᱛᱟᱺᱜᱤ ᱛᱟᱨᱟᱭ ᱛᱟᱞᱟᱝ ᱢᱮ, ᱦᱮᱸ? ᱮ ᱛᱮᱧᱟᱝ ᱭᱟ, ᱢᱟ ᱟᱫᱚ ᱵᱟᱞᱟᱝ ᱫᱩᱲᱩᱵ ᱧᱚᱜᱚᱜᱼᱟ᱾ ᱭᱟ, ᱫᱩᱲᱩᱵ ᱢᱤᱫ ᱠᱟᱛᱷᱟ, ᱟᱢ ᱢᱟ ᱥᱚᱢᱚᱭ ᱵᱟᱢ ᱵᱟᱰᱟᱭ ᱞᱮᱠᱟ, ᱤᱧ ᱢᱟ ᱠᱟᱰᱟ ᱢᱮᱱᱟᱜ ᱠᱚᱛᱤᱧᱟᱢ ᱵᱟᱰᱟᱭ ᱜᱮᱭᱟ᱾ ᱭᱟ, ᱦᱚᱸ, ᱠᱟᱰᱟ ᱢᱮᱱᱟᱜ ᱠᱚᱜᱮᱭᱟ, ᱟᱫᱚ ᱤᱧ ᱯᱟᱞᱮᱧ ᱵᱷᱟᱹᱵᱤᱭᱟ ᱵᱷᱟᱹᱜᱽᱱᱟᱹᱧ ᱠᱚ ᱢᱤᱫ ᱫᱤᱱ ᱜᱟᱱ ᱫᱚ ᱪᱟᱞᱟᱜ ᱠᱟᱱᱟ᱾ ᱦᱮᱸ ᱭᱟ, ᱚᱱᱟ ᱠᱟᱛᱷᱟ ᱟᱞᱚᱢ ᱞᱟᱹᱭᱟ, ᱩᱱᱤ ᱠᱚᱲᱟ ᱜᱤᱫᱽᱨᱟᱹ ᱠᱚᱫᱚ ᱚᱱᱟ ᱠᱚᱫᱚ ᱵᱟᱭ ᱪᱷᱩᱴᱟᱹᱣ ᱵᱟᱲᱟᱜᱼᱟ᱾ ᱦᱚᱸ, ᱦᱚᱸ, ᱴᱷᱤᱠ ᱜᱮᱭᱟ, ᱡᱩᱫᱤᱢ ᱞᱟᱹᱭᱮᱫ ᱠᱷᱟᱱᱮᱢ ᱠᱟᱰᱟᱢ ᱟᱲᱟᱜ ᱠᱚᱣᱟ, ᱢᱟᱧ ᱛᱟᱺᱜᱤ ᱟᱠᱟᱫ ᱢᱮᱭᱟ, ᱫᱷᱤᱱᱟᱹᱝ ᱨᱮᱦᱚᱸ ᱞᱟᱝ ᱫᱩᱲᱩᱵ ᱢᱤᱫ ᱠᱟᱛᱮ ᱨᱩᱣᱟᱹᱲᱟ᱾ ᱴᱷᱤᱠ ᱜᱮᱭᱟ ᱛᱚᱵᱮ, ᱦᱟᱯᱮ᱾ ᱢᱟ ᱛᱮᱧᱟᱝ, ᱟᱨ ᱞᱚᱜᱚᱱ ᱧᱚᱜ ᱵᱤ ᱠᱚᱛᱮ ᱞᱚᱜᱚᱱ ᱧᱚᱜ ᱟᱹᱜᱩ ᱠᱚᱢ, ᱦᱳᱭ᱾ ᱭᱟ, ᱦᱳᱭ᱾ ᱟᱪᱪᱷᱟ, ᱵᱷᱩᱬᱡᱟ᱾ ᱦᱚᱸ, ᱢᱟᱢᱚ᱾ ᱭᱟ, ᱵᱟᱵᱟ ᱚᱠᱟ ᱞᱮᱠᱟᱭ ᱞᱟᱹᱭ ᱫᱚ? ᱵᱟᱵᱟ ᱚᱠᱟ ᱞᱮᱠᱟᱭ ᱞᱟᱹᱭᱮᱜᱼᱟ? ᱚᱠᱟ ᱞᱮᱠᱟᱭ ᱞᱟᱹᱭᱮᱜᱼᱟ, ᱢᱟᱢᱚ? ᱚᱠᱟ ᱞᱮᱠᱟᱭ ᱞᱟᱹᱭᱮᱜᱼᱟ? ᱵᱟᱹᱦᱩ ᱯᱟᱨᱟ ᱪᱮᱫ ᱠᱚ ᱩᱞᱴᱟᱹ ᱥᱩᱞᱴᱟᱹᱭ ᱠᱟᱹᱢᱤ ᱠᱟᱱᱟ? ᱩᱞᱴᱟᱹ ᱥᱩᱞᱴᱟᱹᱭ ᱠᱟᱹᱢᱤ ᱠᱟᱱᱟ? ᱦᱳᱭ᱾ ᱳᱦᱳ, ᱮ ᱢᱟᱢᱚ, ᱦᱳᱭ, ᱠᱟᱹᱢᱤ ᱫᱚ ᱚᱱᱠᱟᱭ ᱠᱟᱹᱢᱤᱭᱮᱜᱼᱟ᱾ ᱟᱨ ᱚᱱᱮ ᱢᱤᱫ ᱫᱤᱱ ᱦᱤᱞᱳᱜ ᱞᱟᱹᱭᱤᱱ ᱵᱟᱝ ᱛᱟᱦᱮᱸ ᱠᱟᱱᱟ, ᱩᱱ ᱦᱤᱞᱳᱜ ᱦᱟᱹᱱᱤ ᱥᱤᱢ ᱫᱟᱨᱮ ᱨᱮ ᱩᱞᱴᱟᱹ ᱛᱮ ᱟᱠᱟ ᱠᱟᱛᱮ ᱛᱮ ᱯᱷᱟᱫ ᱯᱷᱟᱫᱟ ᱦᱚᱪᱚᱭ ᱠᱟᱱᱟ᱾ ᱟᱫᱚ ᱟᱹᱰᱤ ᱴᱮᱞᱮᱱᱴ ᱵᱟᱹᱦᱩ ᱥᱮ, ᱡᱟᱦᱟᱸ ᱞᱮᱠᱟ ᱛᱮᱜᱮ ᱡᱮ ᱵᱩᱫᱷᱤ ᱫᱚ ᱱᱟᱯᱟᱭ ᱜᱮ ᱵᱩᱫᱷᱤᱭᱮᱜᱼᱟᱭ᱾ ᱮ ᱵᱷᱚᱸᱡᱟ, ᱦᱳᱭ, ᱵᱩᱫᱷᱤ ᱠᱚᱢᱟ ᱱᱟᱯᱟᱭ ᱜᱮ᱾ ᱟᱫᱚ ᱦᱤᱡᱩᱜ ᱥᱮᱱᱚᱜ ᱦᱚᱲ ᱠᱚᱠᱚ ᱠᱚᱭᱚᱜ ᱦᱚᱴᱚ ᱠᱟᱜᱼᱟ, ᱵᱟᱝᱠᱷᱟᱱ ᱠᱚ ᱯᱟᱹᱜᱽᱞᱤ ᱢᱮᱱᱛᱮ ᱵᱟᱠᱚ ᱫᱚᱥᱟᱭ ᱛᱟᱢᱟ ᱵᱟᱹᱦᱩ᱾ ᱚᱱᱟ ᱦᱚᱸ ᱴᱷᱤᱠ ᱠᱟᱛᱷᱟ ᱜᱮ ᱢᱟᱢᱚᱢ ᱞᱟᱹᱭᱮᱜᱼᱟ᱾ ᱟᱫᱚ ᱚᱱᱟᱜᱮ ᱵᱟᱵᱟᱭ ᱞᱟᱹᱭᱮᱫ ᱛᱟᱦᱮᱸᱫ, ᱠᱟᱹᱡ ᱤᱧ ᱵᱩᱡᱷᱟᱹᱣ ᱧᱚᱜ ᱦᱚᱴᱚ ᱟᱢᱟ ᱡᱮ ᱵᱟᱹᱦᱩ ᱞᱟᱹᱭᱟᱭ ᱢᱮ ᱚᱱᱠᱟ ᱩᱞᱴᱟᱹ ᱯᱩᱞᱴᱟᱹ ᱠᱚᱫᱚ ᱟᱞᱚᱭ ᱠᱟᱹᱢᱤ ᱢᱟ, ᱡᱟᱦᱟᱸ ᱞᱮᱠᱟ ᱨᱟᱭᱨᱤᱛ ᱨᱮ ᱠᱟᱹᱢᱤ ᱠᱚ ᱢᱮᱱᱟᱜᱼᱟ ᱚᱱᱠᱟᱭ ᱠᱟᱹᱢᱤ ᱢᱟ, ᱤᱱᱟᱹ ᱠᱷᱟᱱ ᱫᱚ ᱵᱮᱥᱚᱜᱼᱟ ᱦᱩᱱᱟᱹᱝ᱾ ᱚ ᱦᱚ, ᱚᱱᱟ ᱠᱟᱛᱷᱟ ᱵᱟ ᱢᱟᱢᱚ? ᱦᱳᱭ᱾ ᱮ ᱢᱟᱢᱚ, ᱟᱢ ᱢᱟ ᱡᱟᱦᱟᱸ ᱠᱟᱛᱷᱟᱢ ᱞᱟᱹᱭᱟᱫᱤᱧᱟ ᱚᱱᱟ ᱢᱟ ᱤᱧᱤᱧ ᱵᱩᱡᱷᱟᱹᱣ ᱠᱮᱜᱼᱟ᱾ ᱟᱫᱚ ᱱᱚᱣᱟ ᱠᱟᱛᱷᱟ ᱜᱮ ᱡᱩᱫᱤ ᱵᱟᱹᱦᱩᱧ ᱞᱟᱹᱭᱟᱭᱟ, ᱵᱩᱡᱷᱟᱹᱣᱟᱭ ᱥᱮ ᱵᱟᱝᱟ? ᱪᱮᱫᱟᱜ ᱥᱮ ᱵᱟᱹᱦᱩ ᱢᱟ ᱢᱚᱰᱟᱨᱱ ᱵᱟᱹᱦᱩ ᱫᱚ᱾